ᱱᱤᱛᱚᱜ ᱚᱠᱟ ᱞᱮᱠᱟ ᱥᱠᱩᱞ ᱪᱟᱞᱟᱜ ᱛᱟᱯᱮᱭᱟ? ᱚᱠᱚᱭ ᱪᱟᱞᱟᱣ ᱵᱮᱱᱟᱣᱟ? ᱱᱚᱣᱟ ᱥᱠᱩᱞ ᱫᱚ, ᱚᱱᱟ ᱫᱚ ᱮᱱᱛᱮ ᱚᱠᱚᱭ ᱪᱟᱞᱟᱣ ᱵᱮᱱᱟᱣᱟ, ᱚᱱᱟ ᱜᱮᱞᱮ ᱦᱩᱫᱤᱥ ᱫᱟ ᱱᱤᱛᱚᱜ ᱫᱚ᱾ ᱛᱚ ᱱᱤᱛᱚᱜ ᱛᱚᱵᱮ ᱩᱱᱤ ᱥᱩᱨᱭᱚ ᱱᱟᱨᱟᱭᱚᱱ ᱦᱟᱸᱥᱫᱟ, ᱩᱱᱤ ᱫᱚ ᱪᱤᱞᱤ ᱭᱟᱯᱮ? ᱱᱟᱱᱟᱡᱤ᱾ ᱩᱱᱤ ᱫᱚ ᱱᱟᱱᱟᱡᱤ᱾ ᱡᱚᱦᱟᱨ ᱥᱟᱱᱟᱢ ᱫᱤᱥᱚᱢ ᱯᱮᱲᱟ ᱠᱚᱜᱮ, ᱟᱯᱮ ᱯᱮ ᱧᱮᱧᱮᱞ ᱠᱟᱱᱟ ᱚᱱᱛᱚᱨ ᱟᱹᱨᱥᱤ᱾ ᱟᱨ ᱛᱤᱦᱤᱧ ᱤᱧᱤᱧ ᱦᱮᱡ ᱟᱠᱟᱱᱟ ᱚᱠᱟ ᱫᱚ ᱥᱩᱨᱭᱚ ᱱᱟᱨᱟᱭᱚᱱ ᱦᱟᱸᱥᱫᱟ ᱵᱟᱠᱷᱳᱞ ᱨᱮ, ᱚᱲᱟᱜ ᱨᱮ, ᱫᱩᱣᱟᱹᱨ ᱨᱮ᱾ ᱛᱤᱦᱤᱧ ᱱᱚᱰᱮ ᱚᱱᱟ ᱡᱟᱭᱜᱟ ᱨᱮ ᱢᱤᱱᱟᱹᱧᱟ ᱟᱨ ᱚᱸᱰᱮᱧ ᱦᱮᱡ ᱟᱠᱟᱱᱟ᱾ ᱱᱚᱰᱮ ᱩᱱᱤ ᱚᱠᱟ ᱥᱩᱨᱭᱚ ᱱᱟᱨᱟᱭᱚᱱ ᱦᱟᱸᱥᱫᱟ, ᱱᱚᱰᱮ ᱦᱮᱡ ᱠᱟᱛᱮᱧ ᱵᱟᱲᱟᱭ ᱠᱮᱫᱟ ᱡᱮ ᱱᱩᱭ ᱟᱹᱰᱤ ᱢᱟᱨᱟᱝ ᱥᱚᱢᱟᱡᱽ ᱥᱩᱥᱟᱹᱨᱤᱭᱟᱹ ᱥᱮ ᱥᱚᱢᱟᱡᱽ ᱨᱮ ᱵᱷᱟᱹᱜᱤ ᱪᱟᱹᱞᱤ ᱪᱚᱞᱚᱱ ᱥᱮ ᱵᱷᱟᱹᱜᱤ ᱥᱟᱸᱫᱮᱥ ᱮᱢᱚᱜ ᱦᱚᱲᱮ ᱛᱟᱦᱮᱸ ᱠᱟᱱᱟ ᱟᱨ ᱥᱚᱢᱟᱡᱽ ᱞᱟᱹᱜᱤᱫ ᱟᱹᱰᱤ ᱢᱟᱨᱟᱝ ᱞᱟᱹᱴᱩ ᱦᱚᱲᱮ ᱛᱟᱦᱮᱸ ᱠᱟᱱᱟ, ᱟᱹᱰᱤ ᱢᱟᱨᱟᱝ ᱥᱚᱢᱟᱡᱽ ᱞᱟᱹᱜᱤᱫ ᱮ ᱠᱟᱹᱢᱤ ᱠᱟᱫᱟ᱾ ᱟᱨ ᱚᱱᱟ ᱨᱮᱭᱟᱜ ᱯᱚᱨᱤᱱᱟᱢ ᱜᱮ ᱱᱚᱣᱟ ᱟᱯᱮ ᱧᱮᱞ ᱦᱚᱪᱚᱭᱮᱫ ᱯᱮᱭᱟ᱾ ᱱᱚᱜᱼᱚᱭ ᱩᱱᱤᱭᱟᱜ ᱥᱠᱩᱞ ᱵᱮᱱᱟᱣ ᱠᱟᱫᱟ ᱟᱨ ᱱᱚᱰᱮ ᱜᱤᱫᱽᱨᱟᱹ ᱠᱚ ᱯᱟᱲᱦᱟᱜ ᱠᱟᱱᱟ᱾ ᱟᱨ ᱱᱚᱰᱮ ᱦᱮᱡ ᱠᱟᱛᱮᱧ ᱵᱟᱲᱟᱭ ᱠᱮᱫᱟ ᱡᱮ ᱵᱟᱝᱢᱟ ᱱᱚᱣᱟ ᱥᱠᱩᱞ ᱨᱮᱫᱚ ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ, ᱱᱚᱰᱮ ᱱᱤᱥᱩᱞᱠ, ᱢᱮᱛᱟᱜ ᱢᱮ ᱯᱷᱨᱤ ᱛᱮ ᱱᱚᱰᱮ ᱜᱤᱫᱽᱨᱟᱹ ᱠᱚ ᱯᱟᱲᱦᱟᱜ ᱠᱟᱱᱟ᱾ ᱟᱨ ᱚᱱᱟ ᱥᱠᱩᱞ ᱠᱟᱱ ᱜᱮᱭᱟ᱾ ᱟᱨ ᱱᱚᱰᱮ ᱱᱚᱜᱼᱚᱭ ᱥᱠᱩᱞ ᱦᱟᱱᱮ ᱧᱮᱞ ᱯᱮ, ᱦᱟᱸᱰᱮ ᱠᱚ ᱚᱞ ᱠᱟᱫᱟ, ᱪᱟᱸᱫᱽ ᱵᱷᱟᱭᱨᱳ ᱨᱟᱡᱟ ᱨᱟᱡᱽ ᱵᱤᱫᱽᱭᱟᱞᱚᱭ᱾ ᱟᱨ ᱚᱱᱟ ᱵᱤᱫᱽᱭᱟᱞᱚᱭ ᱨᱮ ᱱᱚᱰᱮ ᱨᱮᱸᱜᱮᱡ ᱱᱟᱪᱟᱨ ᱜᱤᱫᱽᱨᱟᱹ, ᱚᱱᱟ ᱦᱚᱸ ᱱᱚᱰᱮ ᱠᱷᱚᱱ ᱡᱟᱦᱟᱸ ᱥᱟᱺᱜᱤᱧ ᱠᱚᱨᱮᱱ ᱜᱤᱫᱽᱨᱟᱹ ᱠᱚ ᱯᱟᱲᱦᱟᱜ ᱠᱟᱱᱟ ᱟᱨ ᱱᱚᱰᱮ ᱦᱳᱥᱴᱮᱞ ᱨᱮᱠᱚ ᱛᱟᱦᱮᱱ ᱠᱟᱱᱟ᱾ ᱟᱫᱚ ᱫᱮᱞᱟ ᱵᱚᱱ, ᱩᱱᱠᱩ ᱢᱤᱫ ᱵᱟᱨ ᱱᱚᱰᱮ ᱜᱤᱫᱽᱨᱟᱹ ᱢᱮᱱᱟᱜ ᱠᱚᱣᱟ, ᱟᱫᱚ ᱩᱱᱠᱩ ᱴᱷᱮᱱ ᱜᱮ ᱛᱷᱚᱲᱟ ᱵᱚᱱ ᱵᱩᱡᱷᱟᱹᱣ ᱵᱚᱱ ᱧᱟᱢᱟ ᱡᱮ ᱱᱚᱰᱮ ᱦᱮᱸᱫᱟ ᱵᱤᱴᱤ᱾ ᱟᱪᱪᱷᱟ, ᱟᱢ ᱫᱚ ᱱᱚᱰᱮᱢ ᱯᱟᱲᱦᱟᱜ ᱠᱟᱱᱟ ᱛᱚ? ᱦᱮᱸ, ᱤᱧ ᱫᱚ ᱱᱚᱰᱮᱧ ᱯᱟᱲᱦᱟᱜ ᱠᱟᱱᱟ᱾ ᱟᱫᱚ ᱱᱚᱰᱮ ᱫᱚ ᱛᱤᱱᱟᱹᱜ ᱫᱤᱱ ᱠᱷᱚᱱ ᱯᱟᱲᱦᱟᱜ ᱠᱟᱱᱟ? ᱦᱮᱸ, 1 ᱥᱟᱞ ᱠᱷᱚᱡ᱾ 1 ᱥᱟᱞ ᱠᱷᱚᱡ? ᱦᱮᱸ᱾ ᱟᱢ ᱫᱚ ᱚᱠᱟ ᱨᱮᱱ ᱠᱟᱱᱟᱢ? ᱡᱷᱩᱲᱜᱩᱥᱤᱭᱟᱹ ᱨᱮᱱ᱾ ᱡᱷᱩᱲᱜᱩᱥᱤᱭᱟᱹ ᱨᱮᱱ᱾ ᱟᱢ ᱫᱚ ᱪᱮᱫ ᱠᱞᱟᱥ ᱨᱮᱢ ᱯᱟᱲᱦᱟᱜ ᱠᱟᱱᱟ? UKG᱾ UKG ᱨᱮ᱾ ᱦᱮᱸ᱾ ᱛᱚ ᱱᱚᱰᱮ ᱯᱟᱲᱦᱟᱭ ᱪᱮᱫ ᱞᱮᱠᱟ ᱪᱟᱞᱟᱜ ᱠᱟᱱᱟ? ᱟᱹᱰᱤ ᱢᱚᱡᱽ ᱪᱟᱞᱟᱜ ᱠᱟᱱᱟ᱾ ᱟᱨ UKG ᱨᱮ ᱟᱯᱮ ᱱᱚᱣᱟ ᱨᱮ ᱛᱤᱱᱟᱹᱜ ᱥᱴᱩᱰᱮᱱᱴ ᱢᱮᱱᱟᱜ ᱯᱮᱭᱟ? UKG ᱨᱮ ᱛᱤᱱᱟᱹᱜ ᱥᱴᱩᱰᱮᱱᱴ ᱢᱮᱱᱟᱜ ᱞᱮᱭᱟ? UKG ᱨᱮᱫᱚ ᱢᱮᱱᱟᱜ ᱞᱮᱭᱟ 32᱾ 32᱾ ᱟᱨ ᱯᱩᱨᱟᱹ ᱥᱠᱩᱞ ᱨᱮ ᱫᱚ ᱞᱟᱜᱽᱵᱷᱟᱜᱽ ᱛᱤᱱᱟᱹᱜ ᱜᱤᱫᱽᱨᱟᱹ ᱜᱟᱱ ᱢᱮᱱᱟᱜ ᱯᱮᱭᱟ? ᱯᱩᱨᱟᱹ ᱥᱠᱩᱞ ᱨᱮ 300 ᱢᱮᱱᱟᱜ ᱞᱮᱭᱟ᱾ ᱯᱩᱨᱟᱹ ᱥᱠᱩᱞ ᱨᱮ 300᱾ ᱛᱚ ᱱᱚᱰᱮ ᱛᱤᱱᱟᱹᱜ ᱢᱟᱦᱟᱥᱚᱭ ᱢᱮᱱᱟᱜ ᱠᱚᱣᱟ? ᱛᱤᱱᱟᱹᱜ? ᱥᱟᱛ᱾ ᱥᱟᱛᱴᱤ᱾ ᱟᱨ ᱱᱚᱣᱟ ᱥᱠᱩᱞ ᱨᱮ ᱱᱚᱰᱮ ᱛᱤᱱᱟᱹᱜ ᱦᱟᱹᱵᱤᱡ ᱱᱚᱣᱟ ᱠᱞᱟᱥ ᱢᱮᱱᱟᱜᱼᱟ? 3᱾ 3 ᱦᱟᱹᱵᱤᱡ᱾ ᱟᱨ ᱤᱱᱟᱹ ᱠᱷᱚᱡ ᱫᱚ ᱦᱟᱱᱛᱮ ᱫᱚ ᱵᱟᱹᱱᱩᱜᱼᱟ? ᱦᱟᱱᱛᱮ ᱦᱚᱸᱠᱚ ᱵᱮᱱᱟᱣ ᱜᱮᱭᱟ ᱦᱟᱸᱜ᱾ ᱚ, ᱢᱮᱛᱟᱜ ᱢᱮ, ᱡᱮᱭᱥᱮ ᱱᱚᱰᱮ ᱠᱷᱚᱱ ᱛᱤᱱᱟᱹᱜ ᱟᱯᱮ ᱯᱮ ᱨᱟᱠᱟᱵ ᱪᱟᱞᱟᱜᱼᱟ, ᱚᱱᱠᱟ ᱜᱮ ᱠᱞᱟᱥ ᱫᱚ ᱵᱟᱲᱦᱟᱣ ᱪᱟᱞᱟᱜᱼᱟ᱾ ᱦᱮᱸ᱾ ᱦᱮᱸ, ᱟᱫᱚ ᱱᱤᱛᱚᱜ ᱟᱵᱚᱨᱮᱱ ᱚᱠᱚᱭ ᱫᱚ ᱥᱩᱨᱭᱟ ᱫᱟᱫᱟ, ᱩᱱᱤ ᱵᱟᱹᱱᱩᱭᱟ᱾ ᱟᱫᱚ ᱩᱱᱤ ᱱᱚᱣᱟ ᱥᱠᱩᱞ ᱫᱚ ᱩᱱᱤ ᱜᱮ ᱪᱟᱞᱟᱣ ᱵᱟᱱᱟᱣᱮᱫ ᱛᱟᱦᱮᱱᱟ? ᱦᱮᱸ, ᱩᱱᱤ ᱜᱮ ᱪᱟᱞᱟᱣ ᱵᱟᱱᱟᱣᱮᱫ ᱛᱟᱦᱮᱱᱟ ᱱᱚᱣᱟ ᱥᱠᱩᱞ ᱫᱚ᱾ ᱟᱫᱚ ᱩᱱᱤ ᱦᱚᱸᱭ ᱯᱟᱲᱦᱟᱣᱮᱫ ᱯᱮ ᱛᱟᱦᱮᱸᱫ ᱥᱮ ᱪᱮᱫ ᱞᱮᱠᱟ? ᱩᱱᱤ ᱫᱚ ᱵᱟᱭ ᱯᱟᱲᱦᱟᱣᱮᱫ ᱞᱮ ᱛᱟᱦᱮᱱᱟ, ᱴᱤᱪᱟᱨ ᱠᱚ ᱯᱟᱲᱦᱟᱣᱮᱫ ᱞᱮ ᱛᱟᱦᱮᱱᱟ᱾ ᱟᱫᱚ ᱩᱱᱤ ᱱᱚᱰᱮ ᱥᱠᱩᱞ ᱨᱮ ᱦᱤᱡᱩᱜ ᱠᱟᱱ ᱛᱟᱦᱮᱱᱟᱭ? ᱦᱮᱸ, ᱦᱤᱡᱩᱜ ᱠᱟᱱ ᱛᱟᱦᱮᱱᱟᱭ᱾ ᱟᱫᱚ ᱢᱟᱱᱮ ᱛᱤᱱᱟᱹᱜ ᱫᱤᱱ ᱵᱟᱫᱽ ᱨᱮ ᱦᱤᱡᱩᱜᱼᱟ ᱱᱚᱰᱮ? ᱛᱤᱱᱟᱹᱜ ᱫᱤᱱ ᱪᱚ ᱵᱟᱫᱽ ᱨᱮ ᱦᱤᱡᱩᱜ, ᱚᱱᱟ ᱫᱚ ᱵᱟᱹᱧ ᱵᱟᱲᱟᱭᱟ᱾ ᱮᱱᱦᱚᱸᱭ ᱦᱤᱡᱩᱜ ᱠᱟᱱ ᱛᱟᱦᱮᱱᱟ? ᱦᱮᱸ᱾ ᱡᱮᱭᱥᱮ ᱱᱚᱰᱮ ᱥᱠᱩᱞ ᱨᱮᱭᱟᱜ ᱡᱟᱦᱟᱱᱟᱜ ᱯᱨᱳᱜᱨᱟᱢ ᱦᱩᱭᱩᱜᱼᱟ, ᱩᱱ ᱡᱚᱠᱷᱚᱱ ᱦᱤᱡᱩᱜ ᱠᱟᱱ ᱛᱟᱦᱮᱱᱟ? ᱦᱮᱸ, ᱦᱤᱡᱩᱜ ᱠᱟᱱ ᱛᱟᱦᱮᱱᱟᱭ᱾ ᱦᱮᱸ, ᱛᱚᱵᱮ ᱩᱱᱤ ᱟᱯᱮ ᱯᱮ ᱢᱟᱱᱟᱣ ᱫᱮ ᱛᱟᱦᱮᱱᱟ? ᱦᱮᱸ, ᱢᱟᱱᱟᱣ ᱫᱮ ᱛᱟᱦᱮᱱᱟᱞᱮ᱾ ᱟᱫᱚ ᱡᱟᱦᱟᱱᱟᱜ ᱡᱮᱭᱥᱮ ᱱᱤᱛᱚᱜ ᱛᱤᱭᱳᱜᱚᱜ ᱠᱟᱱᱟ ᱚᱠᱟ ᱫᱚ 5 ᱥᱤᱛᱚᱢᱵᱚᱨ, 5 ᱥᱤᱛᱚᱢᱵᱚᱨ ᱨᱮᱦᱚᱸ ᱯᱮ ᱢᱟᱱᱟᱣ ᱵᱟᱲᱟᱭ ᱜᱮᱭᱟ? ᱦᱮᱸ, ᱢᱟᱱᱟᱣ ᱵᱟᱲᱟᱭ ᱜᱮᱭᱟᱞᱮ᱾ ᱟᱫᱚ 5 ᱥᱤᱛᱚᱢᱵᱚᱨ ᱨᱮ ᱩᱱᱤ ᱦᱚᱸᱭ ᱦᱤᱡᱩᱜ ᱠᱟᱱ ᱛᱟᱦᱮᱸᱫ ᱜᱮ? ᱦᱮᱸ, ᱦᱤᱡᱩᱜ ᱠᱟᱱ ᱛᱟᱦᱮᱱᱟ ᱩᱱᱤ ᱦᱚᱸ᱾ ᱟᱨ ᱩᱱᱤ ᱦᱮᱡ ᱠᱟᱛᱮ ᱟᱯᱮ ᱪᱮᱫ ᱞᱮᱠᱟ ᱯᱮ ᱢᱟᱱᱟᱣ ᱫᱮ ᱛᱟᱦᱮᱸᱫ? ᱢᱚᱡᱽ ᱜᱮᱞᱮ ᱢᱟᱱᱟᱣ ᱫᱮ ᱛᱟᱦᱮᱱᱟ, ᱰᱚᱵᱚᱜ ᱡᱚᱦᱟᱨ᱾ ᱟᱪᱪᱷᱟ, ᱛᱚ ᱱᱤᱛᱚᱜ ᱩᱱᱤ ᱱᱚᱰᱮ ᱵᱟᱹᱱᱩᱭᱟ, ᱟᱵᱚ ᱛᱟᱞᱟ ᱠᱷᱚᱡ ᱵᱟᱹᱱᱩᱭᱟ, ᱩᱱᱤ ᱠᱚ ᱮᱱᱠᱟᱣᱩᱱᱴᱟᱨ ᱠᱮᱫᱮᱭᱟ᱾ ᱟᱫᱚ ᱱᱚᱣᱟ ᱨᱮ ᱟᱯᱮ ᱥᱠᱩᱞ ᱜᱤᱫᱽᱨᱟᱹ ᱠᱚ ᱟᱯᱮ ᱪᱮᱫ ᱞᱮᱠᱟ ᱯᱮ ᱵᱩᱡᱷᱟᱹᱣ ᱮᱫᱟ? ᱟᱞᱮ ᱫᱚ ᱫᱩᱠ ᱜᱮᱞᱮ ᱵᱩᱡᱷᱟᱹᱣ ᱮᱫᱟ᱾ ᱛᱚ ᱱᱤᱛᱚᱜ ᱪᱮᱫ ᱞᱮᱠᱟ ᱯᱮ ᱵᱩᱡᱷᱟᱹᱣ ᱮᱫᱟ, ᱱᱚᱣᱟ ᱡᱩᱫᱤ ᱩᱱᱤ ᱵᱟᱹᱱᱩᱭᱟ, ᱛᱚ ᱱᱤᱛᱚᱜ ᱚᱠᱟ ᱞᱮᱠᱟ ᱥᱠᱩᱞ ᱪᱟᱞᱟᱜ ᱛᱟᱯᱮᱭᱟ, ᱚᱠᱚᱭ ᱪᱟᱞᱟᱣ ᱵᱟᱱᱟᱣᱟ? ᱱᱚᱣᱟ ᱥᱠᱩᱞ ᱫᱚ, ᱚᱱᱟ ᱫᱚ ᱮᱱᱛᱮ ᱚᱠᱚᱭ ᱪᱟᱞᱟᱣ ᱵᱮᱱᱟᱣᱟ, ᱚᱱᱟ ᱜᱮᱞᱮ ᱦᱩᱫᱤᱥ ᱮᱫᱟ ᱱᱤᱛᱚᱜ ᱫᱚ᱾ ᱛᱚ ᱱᱤᱛᱚᱜ ᱛᱚᱵᱮ ᱩᱱᱤ ᱥᱩᱨᱭᱚ ᱱᱟᱨᱟᱭᱚᱱ ᱦᱟᱸᱥᱫᱟ, ᱩᱱᱤ ᱫᱚ ᱪᱤᱞᱤ ᱭᱟᱯᱮ? ᱱᱟᱱᱟᱡᱤ᱾ ᱩᱱᱤ ᱫᱚ ᱱᱟᱱᱟᱡᱤ᱾ ᱩᱱᱤ ᱱᱚᱣᱟ ᱤᱭᱟᱹᱨᱮ ᱵᱟᱹᱱᱩᱭᱟ᱾ ᱟᱫᱚ ᱩᱱᱤ ᱚᱠᱟ ᱦᱤᱞᱳᱜ ᱠᱚ ᱟᱹᱜᱩ ᱠᱮᱫᱮᱭᱟ ᱜᱚᱡ ᱦᱚᱲᱢᱚ, ᱟᱫᱚ ᱩᱱ ᱦᱤᱞᱳᱜ ᱟᱯᱮ ᱯᱮ ᱧᱮᱞ ᱞᱮᱫᱮᱭᱟ? ᱦᱮᱸ, ᱧᱮᱞ ᱞᱮᱫᱮᱭᱟᱞᱮ᱾ ᱟᱨ ᱩᱱᱤ ᱱᱚᱰᱮ ᱠᱚ ᱛᱚᱯᱟ ᱠᱮᱫᱮᱭᱟ, ᱩᱱ ᱦᱤᱞᱳᱜ ᱱᱚᱰᱮ ᱜᱮᱯᱮ ᱛᱟᱦᱮᱸ ᱠᱟᱱᱟ? ᱦᱮᱸ, ᱱᱚᱰᱮ ᱜᱮᱞᱮ ᱛᱟᱦᱮᱸ ᱠᱟᱱᱟ᱾ ᱟᱫᱚ ᱩᱱᱤ ᱟᱯᱮ ᱧᱮᱞ ᱠᱟᱛᱮᱫ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱩᱱᱤ, ᱵᱚᱞᱮ ᱠᱚ ᱢᱮᱱ ᱮᱫᱟ ᱦᱚᱲ, ᱵᱚᱞᱮ ᱠᱚ ᱜᱚᱡ ᱠᱟᱛᱮ ᱠᱚ ᱟᱹᱜᱩ ᱠᱟᱫᱮᱭᱟ, ᱵᱟᱠᱚ ᱴᱷᱩ ᱜᱚᱡ ᱠᱟᱫᱮᱭᱟ᱾ ᱟᱫᱚ ᱵᱟᱠᱚ ᱴᱷᱩ ᱠᱟᱫᱮᱭᱟ? ᱴᱷᱩ ᱠᱟᱫᱮᱭᱟ ᱠᱚ, ᱱᱚᱛᱮ ᱞᱟᱦᱟ ᱥᱮᱫ ᱨᱮ ᱛᱟᱦᱮᱸ ᱠᱟᱱ ᱛᱟᱭᱟ᱾ ᱞᱟᱦᱟ ᱥᱮᱫ ᱨᱮᱠᱚ ᱛᱟᱦᱮᱸ ᱠᱟᱫᱮᱭᱟ᱾ ᱟᱯᱮ ᱯᱮ ᱧᱮᱞ ᱞᱮᱫᱮᱭᱟ? ᱦᱮᱸ᱾ ᱟᱯᱮ ᱱᱤᱛᱚᱜ ᱥᱠᱩᱞ ᱵᱚᱱᱫ ᱜᱮᱭᱟ ᱥᱮ ᱪᱟᱞᱟᱜ ᱠᱟᱱ ᱜᱮᱭᱟ ᱱᱤᱛᱚᱜ? ᱱᱤᱛᱚᱜ ᱫᱚᱠᱚ ᱪᱷᱩᱴᱤ ᱜᱮᱭᱟ ᱮᱱᱛᱮ, ᱩᱱᱤ ᱵᱟᱹᱲᱤᱡ ᱮᱱ ᱛᱮ᱾ ᱟᱫᱚ ᱛᱤᱱᱟᱹᱜ ᱫᱤᱱ ᱠᱚ ᱪᱷᱩᱴᱤ ᱟᱠᱟᱫ ᱯᱮᱭᱟ? ᱛᱤᱱᱟᱹᱜ ᱫᱤᱱ? 8 ᱫᱤᱱ ᱠᱚ ᱪᱷᱩᱴᱤ ᱟᱠᱟᱫ ᱞᱮᱭᱟ᱾ 8 ᱫᱤᱱ᱾ ᱟᱫᱚ ᱟᱯᱮ ᱫᱚ ᱱᱚᱰᱮ ᱦᱳᱥᱴᱮᱞ ᱨᱮᱯᱮ ᱛᱟᱦᱮᱱ ᱠᱟᱱᱟ ᱥᱮ ᱪᱮᱫ? ᱦᱮᱸ, ᱡᱚᱛᱚ ᱜᱤᱫᱽᱨᱟᱹ ᱦᱳᱥᱴᱮᱞ ᱨᱮᱜᱮ ᱞᱮ ᱛᱟᱦᱮᱱ ᱠᱟᱱᱟ᱾ ᱟᱨ ᱚᱱᱠᱟᱱ ᱜᱤᱫᱽᱨᱟᱹ ᱦᱚᱸ ᱢᱮᱱᱟᱜ ᱠᱚᱣᱟ, ᱚᱠᱚᱭ ᱚᱲᱟᱜ ᱠᱷᱚᱱ ᱠᱚ ᱪᱟᱞᱟᱜ ᱦᱤᱡᱩᱜ ᱠᱟᱱᱟ?